ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱮᱧ ᱩᱛᱩ ᱠᱮᱫᱟ ᱵᱟᱹᱵᱩ ᱟᱡ ᱜᱚ, ᱪᱮᱫ ᱠᱚ ᱵᱚᱱ ᱧᱮᱞᱮᱭᱟ᱾ ᱚᱸᱰᱮ ᱵᱟᱹᱵᱩ ᱩᱥᱩᱨ ᱠᱟᱱ ᱛᱟᱞᱮᱭᱟᱭ ᱚᱸᱰᱮ᱾ ᱟᱨᱮ ᱵᱟᱯᱤ᱾ ᱚᱸᱰᱮ ᱪᱮᱫ ᱠᱚᱣᱟ ᱨᱤ᱾ ᱦᱟᱹᱠᱩ ᱢᱮᱱᱟᱜᱼᱟ, ᱴᱚᱢᱟᱴᱚᱨ ᱢᱮᱱᱟᱜᱼᱟ, ᱟᱹᱞᱩ, ᱠᱩᱪᱟᱹ, ᱵᱮᱸᱜᱟᱲ᱾ ᱫᱩᱲᱩᱵ, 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 ᱫᱩᱲᱩᱵ ᱮᱱᱛᱮ, ᱫᱩᱲᱩᱵ᱾ ᱫᱩᱲᱩᱵ ᱢᱮᱭᱟ᱾ ᱢᱟ, ᱦᱤᱡᱩᱜ ᱢᱮ, ᱫᱮᱞᱟ ᱥᱮ᱾ ᱫᱮᱞᱟ, ᱫᱮᱞᱟ ᱥᱮ᱾ ᱫᱮᱞᱟ ᱥᱮ᱾ ᱛᱚ, ᱦᱟᱹᱯᱤᱫ ᱟᱭ ᱠᱟᱹᱱᱟᱹᱧ ᱦᱟᱸᱜ᱾ ᱵᱳᱰ ᱢᱮ, ᱵᱳᱰ ᱢᱮ, ᱵᱳᱰ ᱢᱮ᱾ ᱚᱸᱰᱮ ᱛᱩ ᱠᱟᱜ ᱢᱮ᱾ ᱚᱱᱠᱟ ᱠᱟᱞᱟᱨ ᱛᱮᱦᱮᱧᱟᱜ᱾ ᱦᱟᱹᱠᱩ ᱢᱮᱱᱟᱜ ᱠᱚᱣᱟ, ᱟᱹᱞᱩ ᱢᱮᱱᱟᱜᱼᱟ, ᱵᱮᱸᱜᱟᱲ ᱢᱮᱱᱟᱜᱼᱟ, ᱴᱚᱢᱟᱴᱳ ᱢᱮᱱᱟᱜᱼᱟ, ᱫᱷᱚᱱᱤᱭᱟᱹ ᱢᱮᱱᱟᱜᱼᱟ᱾ ᱛᱟᱦᱮᱱᱟ ᱚᱸᱰᱮ ᱪᱮᱫ ᱟᱫᱚ ᱪᱮᱫ ᱭᱟ, ᱪᱮᱫ ᱭᱟ? ᱟᱨᱮ ᱵᱟᱯ ᱨᱮ᱾ ᱪᱮᱫ? ᱪᱮᱫ? ᱪᱮᱫ ᱠᱟᱱᱟ? ᱳᱨᱮ ᱵᱟᱯ ᱨᱮ᱾ ᱳᱭ, ᱳᱭᱟ᱾ ᱳᱭ, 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 ᱳᱭ᱾ ᱱᱟ, ᱱᱟ, ᱱᱟ᱾ ᱫᱩᱲᱩᱵ ᱢᱮ, ᱪᱮᱫ ᱭᱟ, ᱢᱚᱡᱽ ᱛᱮ᱾ ᱩᱱᱤ ᱥᱩᱠᱨᱤ ᱵᱟᱝ ᱪᱮᱫ ᱦᱚᱸ ᱵᱟᱭ᱾